ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱷᱟᱢᱵᱱᱮᱞ ᱧᱮᱞ ᱠᱟᱛᱮ ᱡᱟᱦᱟᱸᱭ ᱠᱚᱵᱚᱱ ᱦᱮᱡ ᱟᱠᱟᱱᱟ, ᱵᱟᱲᱟᱭ ᱠᱟᱜᱼᱟ ᱵᱚᱱ ᱦᱟᱸᱜ, ᱛᱮᱦᱮᱧᱟᱜ ᱵᱷᱤᱰᱤᱭᱳ ᱫᱚ ᱨᱟᱡᱽᱯᱟᱞ ᱡᱟᱫᱚᱵ ᱤᱫᱤ ᱠᱟᱛᱮ᱾ ᱦᱳᱭ, ᱥᱟᱹᱨᱤᱜᱮ ᱩᱱᱤ ᱤᱫᱤ ᱠᱟᱛᱮ ᱜᱮ᱾ ᱟᱨ ᱩᱱᱤ ᱫᱚ ᱢᱤᱫᱴᱟᱝ ᱧᱩᱛᱩᱢᱟᱱ ᱟᱨᱴᱤᱥᱴ ᱠᱟᱱᱟᱭ, ᱢᱮᱱᱫᱚ ᱢᱤᱫᱴᱟᱝ ᱠᱚᱢᱮᱰᱤᱭᱟᱱ ᱠᱟᱱᱟᱭ, ᱥᱴᱟᱨ ᱠᱟᱱᱟᱭ, ᱵᱚᱞᱤᱣᱩᱰ ᱨᱤᱱᱤᱡ᱾ ᱟᱹᱰᱤ ᱜᱟᱱ ᱯᱷᱤᱞᱢ ᱨᱮ ᱢᱟᱱᱮ ᱠᱟᱹᱢᱤ ᱠᱟᱜᱼᱟᱭ᱾ ᱟᱹᱰᱤ ᱢᱟᱨᱟᱝ ᱟᱠᱴᱚᱨ ᱠᱟᱱᱟᱭ, ᱠᱚᱢᱮᱰᱤᱭᱟᱱ ᱟᱠᱴᱚᱨ᱾ ᱛᱚ ᱩᱱᱤᱭᱟᱜ ᱯᱷᱤᱞᱢ ᱠᱚᱵᱚᱱ ᱧᱮᱞ ᱵᱟᱲᱟ ᱠᱟᱜ ᱜᱮᱭᱟ, ᱢᱮᱱᱠᱷᱟᱱ ᱱᱤᱛᱚᱜ ᱩᱱᱤ ᱡᱮᱞ ᱨᱮ ᱢᱮᱱᱟᱭᱟ᱾ ᱟᱫᱚ ᱡᱷᱚᱛᱚ ᱦᱚᱲᱟᱜ ᱢᱚᱱᱮ ᱨᱮ ᱦᱤᱡᱩᱜᱼᱟ, ᱪᱤᱠᱟᱹᱛᱮ ᱡᱮᱞ ᱨᱮ ᱢᱮᱱᱟᱭᱟ, ᱪᱮᱫ ᱮ ᱵᱷᱩᱞ ᱠᱮᱜᱼᱟᱭ? ᱟᱹᱰᱤ ᱜᱟᱱ ᱥᱤᱠᱷᱱᱟᱹᱛ ᱧᱟᱢᱚᱜᱼᱟ ᱩᱱᱤᱭᱟᱜ ᱞᱟᱭᱤᱯᱷ ᱥᱟᱞᱟᱜ᱾ ᱛᱚ ᱚᱱᱮ ᱚᱱᱟ ᱠᱚ ᱠᱟᱛᱷᱟ ᱨᱚᱯᱚᱲ ᱵᱟᱠᱷᱨᱟ ᱜᱮ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ, ᱡᱮᱢᱚᱱ ᱟᱵᱚᱣᱟᱜ ᱡᱤᱵᱚᱱ ᱠᱚᱨᱮ ᱚᱱᱠᱟ ᱮᱴᱠᱮᱴᱚᱬᱮ ᱠᱚ ᱟᱞᱚ ᱦᱩᱭᱩᱜ ᱢᱟ᱾ ᱪᱮᱫ ᱩᱱᱤ ᱵᱷᱩᱞ ᱞᱮᱜᱼᱟᱭ, ᱟᱵᱚ ᱥᱟᱞᱟᱜ ᱪᱮᱫ ᱠᱷᱟᱹᱛᱤᱨ ᱟᱡᱟᱜ ᱡᱤᱵᱚᱱ ᱥᱟᱞᱟᱜ ᱨᱤᱞᱮᱴ ᱛᱟᱦᱮᱱ ᱠᱟᱱᱟ? ᱠᱟᱛᱷᱟ ᱫᱚ ᱦᱩᱭᱩᱜ ᱠᱟᱱᱟ, 2010 ᱢᱚᱥᱤᱭᱟ ᱨᱮ ᱢᱤᱫᱴᱟᱝ ᱯᱷᱤᱞᱢ ᱮ ᱠᱚᱨᱟᱣ ᱞᱮᱜᱼᱟᱭ, ᱟᱛᱟ ᱯᱟᱛᱟ ᱞᱟ ᱯᱟᱛᱟ᱾ ᱚᱱᱟ ᱯᱷᱤᱞᱢ ᱨᱮ ᱞᱳᱱ ᱮ ᱦᱟᱛᱟᱣ ᱞᱮᱜᱼᱟᱭ 5 ᱠᱳᱴᱤ ᱴᱟᱠᱟ᱾ 5 ᱠᱳᱴᱤ ᱴᱟᱠᱟ ᱞᱳᱱ ᱮ ᱦᱟᱛᱟᱣ ᱞᱮᱜᱼᱟ, ᱢᱮᱱᱠᱷᱟᱱ ᱚᱱᱟ ᱯᱷᱤᱞᱢ ᱯᱩᱨᱟᱹ ᱯᱷᱞᱚᱯ ᱩᱛᱟᱹᱨ ᱮᱱᱟ, ᱡᱟᱦᱟᱸ ᱠᱷᱟᱹᱛᱤᱨ ᱚᱱᱟ ᱞᱳᱱ ᱥᱩᱫᱷᱚ ᱠᱚ ᱢᱮᱥᱟᱛᱮ ᱯᱩᱨᱟᱹ 9 ᱠᱳᱴᱤ ᱨᱮ ᱥᱮᱴᱮᱨ ᱮᱱᱟ᱾ 9 ᱠᱳᱴᱤ ᱠᱷᱚᱡ ᱵᱟᱝ ᱵᱟᱝᱛᱮ 11 ᱠᱳᱴᱤ ᱫᱷᱟᱹᱵᱤᱡ ᱱᱤᱛᱚᱜ ᱥᱮᱴᱮᱨ ᱮᱱᱟ᱾ ᱚᱱᱟ ᱯᱩᱭᱥᱟᱹ ᱵᱟᱭ ᱨᱩᱣᱟᱹᱲ ᱫᱟᱲᱮᱭᱟᱜᱼᱟ᱾ ᱪᱮᱠ ᱛᱟᱞᱟᱨᱮ ᱮᱢᱟᱜ ᱠᱚᱣᱟᱭ ᱩᱱᱠᱩ ᱠᱳᱢᱯᱟᱱᱤ, ᱡᱟᱦᱟᱸᱭ ᱴᱷᱮᱡ ᱠᱷᱚᱡ ᱞᱳᱱ ᱮ ᱦᱟᱛᱟᱣ ᱞᱮᱫᱟ, ᱪᱮᱠ ᱮ ᱮᱢᱟᱜ ᱠᱚᱣᱟ, ᱪᱮᱠ ᱵᱟᱣᱩᱱᱥ ᱮᱱᱟ᱾ ᱯᱩᱭᱥᱟᱹ ᱜᱮ ᱵᱟᱹᱱᱩᱜ ᱛᱟᱢ ᱟᱨ ᱱᱟᱰᱮ ᱫᱚ ᱪᱮᱠ ᱫᱚ ᱪᱤᱠᱟᱹᱛᱮ ᱵᱟᱝ ᱵᱟᱣᱩᱱᱥᱚᱜᱼᱟ? ᱪᱮᱠ ᱵᱟᱣᱩᱱᱥ ᱮᱱᱟ᱾ ᱟᱹᱰᱤ ᱫᱷᱟᱣ ᱠᱳᱨᱴ ᱮ ᱮᱲᱮ ᱠᱮᱫ ᱠᱚᱣᱟ᱾ ᱢᱩᱪᱟᱹᱫ ᱨᱮ ᱠᱳᱨᱴ ᱴᱷᱮᱱ ᱠᱷᱚᱡ ᱚᱨᱰᱟᱨ ᱦᱮᱡ ᱮᱱᱟ, ᱟᱢ ᱥᱚᱨᱮᱱᱰᱟᱨᱚᱜ ᱢᱮ, ᱟᱢ ᱥᱚᱨᱮᱱᱰᱟᱨᱚᱜ ᱢᱮ, ᱟᱢ ᱫᱚ ᱯᱟᱱᱤᱥᱢᱮᱱᱴ ᱮᱢ ᱧᱟᱢᱟ᱾ ᱯᱟᱱᱤᱥᱢᱮᱱᱴ ᱧᱟᱢ ᱯᱚᱨᱮ ᱦᱚᱸ ᱡᱮ ᱯᱩᱭᱥᱟᱹ ᱦᱟᱸᱜ ᱵᱟᱢ ᱮᱢ ᱫᱟᱲᱮᱭᱟᱜᱼᱟ, ᱵᱟᱝᱟ, ᱯᱩᱭᱥᱟᱹ ᱫᱚ ᱮᱢ ᱛᱮᱜᱮ ᱦᱩᱭᱟᱢᱟ, ᱢᱮᱱᱠᱷᱟᱱ ᱟᱢ ᱯᱟᱱᱤᱥᱢᱮᱱᱴ ᱧᱟᱢ ᱦᱩᱭᱟᱢᱟ, ᱪᱮᱫᱟᱜ ᱥᱮ ᱱᱚᱜᱼᱚᱭ ᱡᱟᱦᱟᱸ ᱠᱚᱢ ᱵᱷᱩᱞ ᱠᱮᱜᱼᱟ᱾ ᱟᱫᱚ ᱯᱩᱭᱞᱩ ᱥᱤᱠᱷᱱᱟᱹᱛ ᱩᱱᱤᱭᱟᱜ ᱨᱟᱡᱽᱯᱟᱞ ᱡᱟᱫᱚᱵ ᱞᱟᱭᱤᱯᱷ ᱠᱷᱚᱡ ᱟᱵᱚ ᱵᱚᱱ ᱧᱟᱢᱮᱜᱼᱟ᱾ ᱠᱳᱨᱴ ᱠᱚᱪᱟᱹᱨᱤ, ᱡᱟᱦᱟᱱᱟᱜ ᱠᱮᱥ ᱨᱮᱜᱮ ᱠᱳᱨᱴ ᱠᱚᱪᱟᱹᱨᱤ ᱪᱚᱠᱠᱚᱨ ᱨᱮ ᱡᱩᱫᱤ ᱵᱚᱱ ᱯᱟᱲᱟᱣ ᱟᱠᱟᱱᱟ, ᱡᱩᱫᱤ ᱠᱳᱨᱴ ᱥᱮᱱ ᱠᱷᱚᱡ ᱢᱤᱫᱴᱟᱝ ᱚᱨᱰᱟᱨ ᱦᱮᱡ ᱟᱠᱟᱱᱟ, ᱚᱱᱟ ᱫᱚ ᱞᱟᱸᱫᱟ ᱞᱟᱸᱫᱟ ᱛᱮᱫᱚ ᱟᱞᱚᱵᱚᱱ ᱵᱷᱟᱹᱵᱤᱭ ᱢᱟ, ᱚᱦᱚ, ᱱᱚᱣᱟ ᱫᱚ ᱪᱮᱫ ᱦᱚᱸ ᱵᱟᱝ ᱠᱟᱱᱟ, ᱤᱧᱤᱧ ᱯᱷᱮᱨᱟᱨᱚᱜ ᱠᱷᱟᱱ ᱠᱟᱛᱷᱟ ᱪᱟᱵᱟᱜᱼᱟ᱾ ᱚᱱᱠᱟ ᱫᱚ ᱵᱟᱝ, ᱚᱱᱠᱟ ᱫᱚ ᱟᱞᱚᱵᱚᱱ ᱵᱷᱟᱹᱵᱤᱭ ᱢᱟ᱾ ᱡᱩᱫᱤ ᱚᱱᱠᱟ ᱵᱚᱱ ᱵᱷᱟᱹᱵᱤᱭᱮᱜᱼᱟ, ᱢᱤᱫ ᱫᱤᱱ ᱦᱤᱞᱳᱜ ᱟᱵᱚ ᱡᱮᱞ ᱨᱮᱵᱚᱱ ᱛᱟᱦᱮᱱᱟ᱾ ᱛᱚ ᱯᱩᱭᱞᱩ ᱠᱟᱛᱷᱟ ᱵᱚᱱ ᱠᱞᱤᱭᱟᱨ ᱮᱱᱟ, ᱠᱳᱨᱴ ᱠᱚᱪᱟᱹᱨᱤ ᱫᱚ ᱟᱹᱰᱤ ᱰᱮᱧᱡᱟᱨ ᱡᱤᱱᱤᱥ ᱠᱟᱱᱟ, ᱩᱱᱤ ᱫᱚ ᱵᱟᱵᱚᱱ ᱮᱲᱮ ᱫᱟᱲᱮᱭᱟᱭᱟ᱾ ᱡᱟᱦᱟᱱᱟᱜ ᱦᱩᱭᱩᱜᱼᱟ, ᱡᱟᱦᱟᱸ ᱥᱟᱹᱨᱤ ᱨᱮ ᱜᱷᱚᱴᱚᱱᱟ ᱜᱷᱚᱴᱟᱣ ᱟᱠᱟᱱᱟ, ᱚᱱᱟ ᱜᱮ ᱦᱩᱭᱩᱜᱼᱟ᱾ ᱮᱲᱮ ᱮᱯᱲᱮ ᱡᱤᱱᱤᱥ ᱠᱳᱨᱴ ᱠᱚᱪᱟᱹᱨᱤ ᱨᱮ ᱵᱟᱭ ᱦᱩᱭᱩᱜᱼᱟ᱾ ᱟᱨ ᱥᱟᱹᱨᱤ ᱜᱮ ᱡᱩᱫᱤ ᱟᱢᱮᱢ ᱫᱩᱥᱤ ᱠᱟᱱᱟ, ᱛᱚᱵᱮ ᱯᱟᱱᱤᱥᱢᱮᱱᱴ ᱫᱚᱢ ᱧᱟᱢ ᱜᱮᱭᱟ᱾ ᱛᱚ ᱠᱟᱛᱷᱟ ᱦᱩᱭᱩᱜ ᱠᱟᱱᱟ, ᱱᱩᱭ ᱡᱚᱠᱷᱚᱱ ᱡᱮᱞ ᱦᱟᱸᱜ ᱮ ᱥᱮᱱᱚᱜ ᱠᱟᱱᱟ ᱡᱟᱦᱟᱸ ᱛᱤᱥ ᱥᱚᱨᱮᱱᱫᱨᱚᱱᱟᱛᱷ, ᱤᱱ ᱦᱤᱞᱳᱜ ᱢᱤᱫᱴᱟᱝ ᱠᱟᱛᱷᱟᱭ ᱞᱟᱹᱭ ᱠᱮᱜᱼᱟ, ᱱᱚᱣᱟ ᱫᱷᱟᱹᱨᱛᱤ ᱯᱩᱨᱤ ᱨᱮ ᱡᱷᱚᱛᱚ ᱦᱚᱲ ᱵᱚᱱ ᱡᱟᱱᱟᱢ ᱟᱠᱟᱱᱟ, ᱢᱮᱱᱠᱷᱟᱱ ᱡᱷᱚᱛᱚ ᱦᱚᱲ ᱵᱚᱱ ᱮᱠᱞᱟ ᱜᱮᱭᱟ᱾ ᱱᱚᱰᱮ ᱫᱚ ᱚᱠᱚᱭ ᱵᱚᱭᱦᱟ ᱢᱤᱥᱨᱟ ᱟᱨ ᱵᱟᱝ ᱢᱟᱱᱮ ᱜᱟᱛᱮ ᱠᱚᱫᱚ ᱵᱟᱹᱱᱩᱜ ᱠᱚᱣᱟ᱾ ᱱᱚᱣᱟ ᱠᱟᱛᱷᱟ ᱫᱚ ᱥᱟᱹᱨᱤ ᱜᱮᱭᱟ᱾ ᱟᱯᱟᱱ ᱟᱹᱯᱤᱱ ᱛᱮᱦᱚᱸ ᱵᱚᱱ ᱩᱭᱦᱟᱹᱨ ᱟᱹᱪᱩᱨ ᱫᱟᱲᱮᱭᱟᱜᱼᱟ, ᱟᱨ ᱵᱟᱝ ᱡᱟᱦᱟᱸ ᱛᱤᱱᱟᱹᱜ ᱦᱚᱲ ᱜᱮ ᱪᱮᱛᱟᱱ ᱥᱮᱫ ᱨᱟᱠᱟᱵ ᱵᱟᱠᱷᱨᱟ ᱠᱚ ᱪᱮᱥᱴᱟ ᱠᱟᱜᱼᱟ, ᱡᱚᱛᱚ ᱦᱚᱲᱟᱜ ᱞᱟᱭᱤᱯᱷ ᱨᱮᱜᱮ ᱱᱚᱣᱟ ᱠᱚ ᱜᱷᱚᱴᱚᱱᱟ ᱫᱚ ᱜᱷᱚᱴᱟᱣ ᱟᱠᱟᱱ ᱜᱮᱭᱟ᱾ ᱱᱚᱜᱼᱚᱭ ᱡᱮ ᱜᱟᱛᱮ ᱯᱟᱛᱮ ᱵᱟᱹᱱᱩᱜ ᱠᱚᱣᱟ, ᱠᱤ ᱤᱧ ᱫᱩᱧ ᱮᱠᱞᱟ ᱜᱮᱭᱟ, ᱱᱚᱜᱼᱚᱭ ᱡᱮ ᱮᱠᱞᱟ ᱡᱤᱱᱤᱥ, ᱚᱲᱟᱜ ᱨᱮ ᱯᱮᱲᱟ ᱵᱚᱱᱫᱷᱩ ᱥᱟᱞᱟᱜ ᱛᱮ ᱟᱭᱳ ᱵᱟᱵᱟ ᱡᱷᱚᱛᱚ ᱢᱮᱱᱟᱜ ᱠᱚᱣᱟ, ᱚᱱᱟ ᱫᱚ ᱴᱷᱤᱠ ᱜᱮᱭᱟ, ᱢᱮᱱᱠᱷᱟᱱ ᱴᱟᱠᱟ ᱯᱩᱭᱥᱟᱹ ᱵᱮᱯᱟᱨ ᱨᱮᱫᱚ ᱟᱫᱚ ᱚᱠᱚᱭ ᱠᱚᱨᱮᱱ ᱫᱚ ᱛᱤᱱᱟᱹᱜ ᱜᱟᱛᱮ ᱢᱮᱱᱟᱜ ᱠᱚᱣᱟ ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱢᱮᱠᱥᱤᱢᱟᱢ ᱫᱚ 100% ᱤᱧ ᱞᱟᱹᱭ ᱫᱟᱲᱮᱭᱟᱜᱼᱟ᱾ ᱢᱟᱱᱮ ᱜᱟᱛᱮ, ᱢᱟᱱᱮ ᱮᱴᱟᱜ ᱡᱤᱱᱤᱥ ᱨᱮᱫᱚᱭ ᱜᱟᱛᱮᱜᱼᱟᱭ, ᱴᱟᱠᱟ ᱯᱩᱭᱥᱟᱹ ᱨᱮᱫᱚ ᱵᱟᱭ ᱜᱟᱛᱮᱜᱼᱟ᱾ ᱟᱢ ᱢᱤᱫ ᱦᱚᱲ ᱚᱥᱩᱵᱤᱫᱷᱟ ᱴᱟᱭᱤᱢ ᱨᱮ ᱠᱚᱭᱮ ᱢᱮ, ᱢᱟᱱᱮ ᱵᱟᱹᱱᱩᱜ ᱵᱟᱞᱟ ᱢᱟᱭ ᱵᱟᱝᱟᱭᱟ, ᱚᱱᱟ ᱢᱟ ᱴᱷᱤᱠ ᱜᱮ ᱵᱩᱡᱷᱟᱹᱜᱼᱟ, ᱢᱮᱱᱠᱷᱟᱱ ᱢᱮᱱᱟᱜ ᱵᱟᱞᱟ ᱦᱚᱸᱠᱚ ᱵᱟᱝᱟᱭ ᱜᱮᱭᱟ᱾ ᱚᱱᱮ ᱚᱱᱟ ᱛᱟᱹᱦᱩ ᱠᱚᱥᱴᱚ ᱵᱩᱡᱷᱟᱹᱜᱼᱟ᱾ ᱡᱟᱦᱟᱸᱭ ᱴᱷᱮᱡ ᱛᱟᱦᱮᱸ ᱠᱚᱜᱼᱟ ᱯᱩᱭᱥᱟᱹ, ᱟᱨ ᱥᱟᱹᱨᱤ ᱨᱮ ᱛᱟᱦᱮᱸ ᱠᱚᱜᱼᱟ, ᱩᱱᱤ ᱦᱚᱸᱭ ᱵᱟᱝᱟᱭ ᱜᱮᱭᱟ᱾ ᱠᱟᱨᱚᱱ ᱫᱚ ᱦᱩᱭᱩᱜ ᱠᱟᱱᱟ, ᱱᱚᱣᱟ ᱫᱷᱟᱹᱨᱛᱤ ᱯᱩᱨᱤ ᱨᱮ ᱡᱷᱚᱛᱚ ᱜᱮᱵᱚᱱ ᱮᱠᱞᱟ, ᱟᱨ ᱡᱷᱚᱛᱚ ᱦᱚᱲ ᱜᱮ ᱢᱤᱫᱴᱮᱱ ᱮᱢ ᱤᱫᱤ ᱠᱟᱛᱮ ᱵᱚᱱ ᱪᱟᱞᱟᱜ ᱠᱟᱱᱟ, ᱪᱮᱛᱟᱱ ᱥᱮᱫ ᱪᱤᱠᱟᱹ ᱛᱮᱵᱚᱱ ᱨᱟᱠᱟᱵᱟ᱾ ᱢᱤᱫᱴᱮᱱ ᱦᱩᱰᱤᱧ ᱧᱚᱜ ᱫᱤᱱ ᱠᱟᱹᱢᱤ ᱵᱟᱞᱟ ᱦᱚᱸ ᱩᱱᱤ ᱵᱷᱟᱹᱵᱤᱭᱮᱫᱼᱟᱭ, ᱪᱤᱠᱟᱹᱛᱮ ᱠᱟᱹᱴᱤᱡ ᱛᱟᱞᱟᱝ ᱯᱩᱭᱥᱟᱹ ᱠᱚᱧ ᱨᱳᱡᱽᱜᱟᱨ ᱛᱮ ᱢᱚᱴᱚᱨ ᱥᱟᱭᱠᱮᱞ ᱢᱤᱫᱴᱟᱝ ᱤᱧ ᱠᱤᱨᱤᱧᱟ, ᱵᱟᱠᱷᱟᱡ ᱪᱤᱠᱟᱹᱛᱮ ᱢᱤᱫᱴᱟᱝ ᱚᱲᱟᱜ ᱠᱟᱹᱴᱤᱡ ᱵᱷᱟᱹᱜᱤ ᱧᱚᱜ ᱤᱧ ᱵᱮᱱᱟᱣᱟ᱾ ᱟᱨ ᱠᱟᱹᱴᱤᱡ ᱚᱠᱚᱭ ᱨᱳᱡᱽᱜᱟᱨᱮᱫᱼᱟ, ᱩᱱᱤ ᱟᱨ ᱠᱟᱹᱡ ᱢᱟᱨᱟᱝ ᱠᱩᱠᱢᱩ, ᱤᱧ ᱪᱤᱠᱟᱹᱛᱮ ᱠᱟᱨ ᱢᱤᱫᱴᱟᱝ ᱠᱤᱨᱤᱧᱟ, ᱤᱧ ᱪᱤᱠᱟᱹᱛᱮ ᱡᱟᱭᱜᱟ ᱢᱤᱫᱴᱟᱝ ᱤᱧ ᱠᱤᱨᱤᱧᱟ, ᱤᱧ ᱪᱤᱠᱟᱹᱛᱮ ᱵᱟᱨ ᱛᱟᱞᱟ ᱵᱤᱞᱰᱤᱝ ᱚᱲᱟᱜ ᱤᱧ ᱵᱮᱱᱟᱣᱟ᱾ ᱟᱨ ᱚᱠᱚᱭ ᱠᱚ ᱚᱱᱟ ᱠᱚ ᱢᱮᱱᱟᱜ ᱛᱮ, ᱩᱱᱤ ᱵᱷᱟᱹᱵᱤᱭᱮᱫᱼᱟ, ᱤᱧ ᱪᱤᱠᱟᱹᱛᱮ ᱠᱳᱴᱤ ᱴᱟᱠᱟᱧ ᱤᱱᱠᱚᱢᱟ, ᱤᱧ ᱪᱤᱠᱟᱹᱛᱮ ᱩᱰᱟᱹᱱ ᱢᱤᱫᱴᱟᱝ ᱯᱨᱟᱭᱵᱷᱮᱴ ᱡᱮᱴ ᱤᱧ ᱠᱤᱨᱤᱧ ᱡᱚᱝᱟ᱾ ᱛᱚ ᱱᱚᱜᱼᱚ ᱱᱚᱝᱠᱟ ᱡᱷᱚᱛᱚ ᱦᱚᱲᱟᱜ ᱜᱮ ᱢᱤᱫᱴᱟᱝ ᱱᱟ ᱢᱤᱫᱴᱟᱝ ᱢᱟᱨᱟᱝ ᱢᱟᱨᱟᱝ ᱠᱩᱠᱢᱩ ᱛᱟᱦᱮᱸ ᱤᱫᱤᱜ ᱠᱟᱱᱟ᱾ ᱩᱱᱤ ᱠᱟᱹᱢᱤ ᱵᱟᱞᱟ ᱫᱚ ᱛᱤᱥ ᱨᱮᱦᱚᱸ ᱵᱟᱭ ᱠᱩᱠᱢᱩᱭᱟ, ᱤᱧᱟᱹᱜ ᱫᱚ ᱯᱨᱟᱭᱵᱷᱮᱴ ᱡᱮᱴ ᱛᱟᱦᱮᱱ ᱢᱟ᱾ ᱠᱟᱹᱢᱤ ᱵᱟᱞᱟ ᱫᱚᱭ ᱠᱩᱠᱢᱩᱭᱟᱭ, ᱫᱤᱱ ᱠᱟᱹᱢᱤ ᱵᱟᱞᱟ ᱫᱚ, ᱤᱧ ᱫᱚ ᱢᱤᱫᱴᱟᱝ ᱵᱟᱭᱤᱠ ᱛᱟᱱᱟᱜ ᱤᱧ ᱠᱤᱨᱤᱧᱟ᱾ ᱟᱨ ᱚᱠᱚᱭ ᱵᱤᱞᱰᱤᱝ ᱠᱚ ᱢᱮᱱᱟᱜᱼᱟ, ᱡᱟᱭᱜᱟ ᱠᱚ ᱢᱮᱱᱟᱜ ᱛᱟᱭᱟ, ᱠᱟᱨ ᱠᱚ ᱦᱮᱱᱟᱜᱼᱟ, ᱢᱚᱴᱚᱨ ᱥᱟᱭᱠᱮᱞ ᱡᱷᱚᱛᱚᱱᱟᱜ ᱢᱮᱱᱟᱜ ᱛᱟᱭᱟ, ᱠᱳᱴᱤ ᱠᱳᱴᱤ ᱴᱟᱠᱟ ᱵᱮᱝᱠ ᱨᱮ ᱢᱮᱱᱟᱜ ᱛᱟᱭᱟ, ᱩᱱᱤ ᱫᱚᱭ ᱠᱩᱠᱢᱩᱭᱟ ᱯᱨᱟᱭᱵᱷᱮᱴ ᱡᱮᱴ ᱪᱤᱠᱟᱹᱛᱤᱧ ᱠᱤᱨᱤᱧᱟ᱾ ᱩᱱᱤ ᱦᱚᱲ ᱦᱚᱸ ᱟᱢ ᱩᱫᱷᱟᱹᱨ ᱠᱚᱭ ᱢᱮᱥᱮ, ᱵᱟᱭ ᱮᱢᱟᱢᱟ᱾ ᱪᱮᱫᱟᱜ ᱵᱟᱭ ᱮᱢᱟᱢᱟ? ᱩᱱᱤ ᱢᱮᱛᱟᱢᱟᱭ, ᱟᱢ ᱡᱮ ᱞᱳᱱᱮᱢ ᱦᱟᱛᱟᱣ ᱠᱮᱜᱼᱟ, ᱟᱢ ᱫᱚ ᱵᱟᱢ ᱩᱭᱦᱟᱹᱨ ᱞᱮᱜᱼᱟ? ᱱᱚᱣᱟ ᱠᱷᱚᱱᱤᱧ ᱞᱟᱵᱷᱚᱭ ᱠᱷᱟᱱ ᱢᱟ ᱵᱮᱥ ᱠᱟᱛᱷᱟ, ᱡᱩᱫᱤᱧ ᱞᱚᱥᱚᱜᱼᱟ, ᱪᱮᱫ ᱤᱧ ᱪᱤᱠᱟᱹᱭᱟ? ᱛᱚ ᱱᱚᱜᱼᱚ ᱱᱚᱣᱟ ᱟᱹᱰᱤ ᱢᱟᱨᱟᱝ ᱱᱤᱛ ᱨᱤᱱ ᱦᱚᱲ ᱵᱚᱱ ᱵᱷᱩᱞᱮᱜᱼᱟ᱾ ᱟᱹᱛᱩ ᱟᱹᱛᱩ ᱞᱳᱱ ᱮᱢᱚᱜ ᱠᱚ ᱪᱟᱞᱟᱜ ᱠᱟᱱᱟ, ᱜᱨᱩᱯ ᱞᱳᱱ, ᱫᱩᱱᱤᱭᱟᱹ ᱠᱤᱥᱛᱤ, ᱜᱟᱹᱰᱤ ᱢᱚᱴᱚᱨ ᱠᱚᱦᱚᱸ ᱠᱤᱥᱛᱤ ᱛᱮᱵᱚᱱ ᱟᱹᱜᱩᱭᱮᱫᱼᱟ᱾ ᱢᱮᱱᱠᱷᱟᱱ ᱠᱤᱥᱛᱤ ᱛᱮ ᱟᱹᱜᱩ ᱢᱟᱲᱟᱝ ᱨᱮ ᱢᱤᱫᱴᱟᱝ ᱠᱟᱛᱷᱟ ᱦᱚᱸ ᱩᱭᱦᱟᱹᱨ ᱫᱚᱦᱚ ᱫᱚᱨᱠᱟᱨ᱾ ᱤᱧ ᱦᱚᱸᱧ ᱟᱹᱜᱩ ᱠᱟᱜᱼᱟ ᱠᱤᱥᱛᱤ, ᱤᱧᱟᱹᱜ ᱦᱚᱸ ᱠᱤᱥᱛᱤ ᱢᱮᱱᱟᱜ ᱜᱮᱭᱟ ᱟᱭᱢᱟ ᱜᱟᱱ᱾ ᱡᱷᱚᱛᱚ ᱥᱮᱱᱛᱮ ᱤᱧ ᱫᱩᱧ ᱵᱮᱵᱚᱥᱛᱷᱟ ᱦᱚᱴᱚ ᱠᱟᱜᱼᱟ᱾ ᱢᱟᱱᱮ ᱡᱩᱫᱤ ᱦᱚᱸ ᱵᱷᱚᱵᱤᱥᱥᱚᱛ ᱨᱮ ᱵᱮᱯᱟᱨ ᱵᱟᱝ ᱜᱟᱱ ᱞᱮᱱᱟ ᱠᱤ ᱤᱧ ᱤᱱᱠᱚᱢ ᱰᱮᱢᱮᱡᱽ ᱮᱱ ᱛᱤᱧᱟ, ᱫᱷᱚᱨᱚ ᱡᱮ ᱤᱭᱩᱴᱩᱵᱽ ᱨᱮ ᱱᱤᱛᱚᱜ ᱤᱧ ᱰᱤᱯᱮᱱᱰ ᱮᱜᱼᱟ, ᱤᱭᱩᱴᱩᱵᱽ ᱵᱟᱝ ᱪᱟᱹᱞᱩ ᱞᱮᱱᱟ, ᱤᱧ ᱮᱴᱟᱜᱟᱜ ᱨᱤᱧ ᱥᱤᱯᱷᱴᱚᱜᱼᱟ᱾ ᱮᱴᱟᱜᱟᱜ ᱨᱤᱧ ᱥᱤᱯᱷᱴᱚᱜ ᱠᱷᱟᱱ ᱥᱴᱟᱨᱴᱤᱝ ᱛᱤᱱᱟᱹᱜ ᱫᱚᱨᱢᱟᱧ ᱧᱟᱢᱟ, ᱚᱱᱟ ᱦᱚᱸᱧ ᱩᱭᱦᱟᱹᱨ ᱠᱟᱜᱼᱟ᱾ ᱥᱴᱟᱨᱴᱤᱝ ᱫᱚ ᱚᱠᱟᱨᱮ 8-10 ᱦᱟᱡᱟᱨᱮᱢ ᱧᱟᱢᱟ᱾ ᱛᱚ 8-10 ᱦᱟᱡᱟᱨ ᱡᱩᱫᱤ ᱫᱚᱨᱢᱟᱢ ᱧᱟᱢᱟ, ᱟᱢᱟᱜ ᱞᱳᱱ ᱛᱤᱱᱟᱹᱜ ᱦᱮᱱᱟᱜ ᱚᱱᱟᱢ ᱦᱟᱞᱟ ᱫᱟᱲᱮᱭᱟᱜᱼᱟ᱾ ᱛᱚ ᱚᱱᱟ ᱦᱤᱥᱟᱹᱵ ᱛᱮ ᱤᱧ ᱫᱚ ᱤᱱᱟᱹᱜ ᱜᱮ ᱞᱳᱱᱤᱧ ᱫᱚᱦᱚ ᱠᱟᱜᱼᱟ, ᱡᱟᱦᱟᱸ ᱠᱤ ᱟᱜᱟᱢ ᱫᱤᱱ ᱨᱮ ᱡᱩᱫᱤ ᱤᱭᱩᱴᱩᱵᱽ ᱯᱷᱤᱭᱩᱴᱩᱵᱽ ᱵᱟᱝ ᱪᱟᱞᱟᱜ ᱨᱮᱦᱚᱸ, ᱮᱴᱟᱜᱟᱜ ᱡᱩᱫᱤᱧ ᱠᱟᱹᱢᱤᱭᱟ ᱡᱟᱦᱟᱱᱟᱜ ᱜᱮ, 8-10 ᱦᱟᱡᱟᱨᱤᱧ ᱧᱟᱢ ᱨᱮᱦᱚᱸ ᱚᱱᱟ ᱞᱳᱱ ᱯᱷᱳᱱ ᱠᱚ ᱦᱟᱞᱟᱜ ᱛᱤᱧᱟ, ᱯᱞᱟᱥ ᱡᱚᱢ ᱧᱩ ᱡᱟᱦᱟᱸ ᱜᱮ ᱦᱩᱭᱩᱜ ᱛᱤᱧᱟ, ᱚᱱᱟ ᱠᱚ ᱦᱤᱥᱟᱹᱵ ᱠᱟᱛᱮᱫ ᱤᱧ ᱫᱚ ᱦᱟᱸᱜ ᱤᱧ ᱞᱳᱱ ᱠᱟᱜᱼᱟ᱾ ᱚᱱᱠᱟ ᱫᱚ ᱡᱷᱚᱛᱚ ᱦᱚᱲ ᱫᱚ ᱵᱟᱵᱚᱱ ᱦᱤᱥᱟᱹᱵᱮᱜᱼᱟ᱾ ᱞᱳᱱ ᱮᱜᱼᱟ ᱵᱚᱱ, ᱞᱳᱱ ᱜᱤᱰᱤ, ᱢᱟᱱᱮ ᱱᱟᱛᱮ ᱫᱚ ᱠᱷᱚᱨᱪᱚ ᱰᱷᱮᱨᱚᱜ ᱠᱟᱱᱟ, ᱞᱳᱱ ᱠᱚ ᱵᱟᱹᱲᱛᱤᱜ ᱠᱟᱱᱟ, ᱱᱟᱛᱮ ᱤᱱᱠᱚᱢ ᱵᱟᱹᱱᱩᱜᱼᱟ᱾ ᱢᱩᱪᱟᱹᱫ ᱨᱮ ᱪᱤᱠᱟᱹᱜ ᱠᱟᱱᱟ? ᱦᱚᱭᱨᱟᱱᱚᱜ ᱠᱟᱱᱟ ᱵᱚᱱ, ᱜᱟᱹᱰᱤ ᱢᱚᱴᱚᱨ ᱠᱚ ᱜᱚᱦᱚᱲᱮᱜᱼᱟ, ᱟᱨ ᱵᱟᱠᱷᱟᱡ ᱫᱚ ᱢᱟᱱᱮ ᱱᱚᱝᱠᱟᱜ ᱠᱟᱱᱟ ᱥᱤᱪᱩᱭᱮᱥᱚᱱ, ᱵᱟᱵᱚᱱ ᱮᱢ ᱫᱟᱲᱮᱭᱟᱜ ᱠᱟᱱᱟ, ᱟᱫᱚ ᱵᱚᱱ ᱩᱠᱩᱱ ᱠᱟᱱᱟ᱾ ᱟᱨ ᱛᱤᱱᱟᱹᱜ ᱫᱤᱱᱮᱢ ᱩᱠᱩᱱᱟ? ᱠᱳᱨᱴ ᱠᱷᱚᱡ ᱡᱚᱠᱷᱚᱱ ᱱᱳᱴᱤᱥ ᱦᱤᱡᱩᱜᱼᱟ, ᱛᱤᱱᱟᱹᱜ ᱫᱤᱱᱮᱢ ᱩᱠᱩᱱᱟ? ᱢᱤᱫ ᱫᱤᱱ ᱦᱤᱞᱳᱜ ᱮᱢ ᱯᱟᱲᱟᱜ ᱜᱮᱭᱟ, ᱟᱨ ᱮᱱ ᱦᱤᱞᱳᱜ ᱫᱚ ᱡᱮᱞ ᱨᱮᱢ ᱛᱟᱦᱮᱸ ᱠᱚᱜ᱾ ᱛᱚ ᱚᱱᱠᱟ ᱜᱷᱚᱴᱚᱱᱟ ᱜᱮ, ᱱᱩᱭ ᱢᱟ ᱠᱳᱴᱤᱯᱚᱛᱤ ᱦᱚᱲ ᱠᱟᱱᱟᱭ, ᱚᱱᱠᱟ ᱜᱷᱚᱴᱚᱱᱟ ᱜᱮ ᱱᱩᱭ ᱥᱟᱞᱟᱜ ᱫᱚ ᱦᱩᱭᱱᱟ᱾ ᱢᱤᱫᱴᱟᱝ ᱯᱷᱤᱞᱢ ᱠᱚᱨᱟᱣ ᱯᱤᱪᱷᱤ ᱩᱱᱤ ᱦᱟᱸᱜ ᱠᱳᱴᱤ ᱠᱳᱴᱤ ᱴᱟᱠᱟᱭ ᱧᱟᱢᱮᱜᱼᱟᱭ᱾ ᱩᱱᱤ ᱪᱮᱫ 5 ᱠᱳᱴᱤ ᱵᱟᱭ ᱮᱢ ᱫᱟᱲᱮᱭᱟᱜᱼᱟ? ᱥᱮ 10 ᱠᱳᱴᱤ ᱥᱮ 11 ᱠᱳᱴᱤ ᱵᱟᱭ ᱮᱢ ᱫᱟᱲᱮᱭᱟᱜᱼᱟ? ᱮᱢ ᱫᱟᱲᱮᱭᱟᱜ ᱜᱮᱭᱟᱭ, ᱟᱨ ᱯᱩᱭᱥᱟᱹ ᱦᱚᱸᱭ ᱨᱳᱡᱽᱜᱟᱨ ᱫᱟᱲᱮᱭᱟᱜ ᱜᱮᱭᱟᱭ᱾ ᱢᱮᱱᱠᱷᱟᱱ ᱩᱱᱤ ᱴᱷᱮᱡ ᱦᱩᱭ ᱫᱟᱲᱮᱭᱟᱜᱼᱟ ᱚᱱᱟ ᱴᱟᱭᱤᱢ ᱨᱮ ᱯᱩᱭᱥᱟᱹ ᱵᱟᱹᱱᱩᱜ ᱠᱟᱜᱼᱟ, ᱵᱟᱠᱷᱟᱡ ᱫᱚ ᱚᱠᱚᱭ ᱡᱮᱞ ᱫᱚᱭ ᱪᱟᱞᱟᱜᱼᱟ? ᱩᱱᱤ ᱴᱷᱮᱡ ᱚᱱᱠᱟᱱ ᱴᱟᱭᱤᱢ ᱨᱮ ᱚᱠᱚᱭ ᱡᱚᱴᱟᱣ ᱦᱚᱸ ᱵᱟᱠᱚ ᱛᱤᱸᱜᱩ ᱞᱮᱱᱟ ᱡᱟᱦᱟᱸᱭ ᱠᱚ ᱜᱚᱲᱚᱣᱟᱭᱟ᱾ ᱛᱟᱭᱚᱢ ᱛᱮᱠᱚ ᱩᱰᱩᱠᱮᱱᱟ, ᱩᱱᱤ ᱡᱮᱞ ᱪᱟᱞᱟᱣ ᱦᱩᱭ ᱯᱚᱨᱮ ᱛᱟᱭᱚᱢ ᱛᱮᱠᱚ ᱩᱰᱩᱠᱮᱱᱟ, ᱥᱳᱱᱩ ᱥᱩᱫ ᱠᱚᱠᱚ ᱩᱰᱩᱠᱮᱱᱟ ᱡᱮ ᱵᱟᱝᱟ ᱟᱞᱮ ᱞᱮ ᱦᱮᱞᱯ ᱯᱮᱭᱟ᱾ ᱠᱤᱪᱷᱩ ᱜᱟᱱ ᱠᱚ ᱩᱰᱩᱠᱮᱱᱟ, ᱢᱤᱫ ᱦᱚᱲ ᱛᱮᱢᱟ ᱵᱟᱭ ᱮᱢᱟᱢᱟ ᱩᱱᱟᱹᱜ ᱰᱷᱮᱨ, 11 ᱠᱳᱴᱤ ᱦᱚᱸ ᱠᱚᱢ ᱥᱚᱢ ᱴᱟᱠᱟ ᱢᱟ ᱵᱟᱝ ᱠᱟᱱᱟ᱾ ᱠᱤᱪᱷᱩ ᱜᱟᱱ ᱠᱚ ᱚᱰᱚᱠᱮᱱᱟ, ᱠᱤᱱᱛᱩ ᱯᱩᱭᱞᱩ ᱨᱮᱫᱚ ᱵᱟᱠᱚ ᱚᱰᱚᱠ ᱞᱮᱱᱟ᱾ ᱠᱟᱨᱚᱱ ᱦᱩᱭᱩᱜ ᱠᱟᱱᱟ ᱚᱠᱚᱭ ᱦᱚᱸ ᱵᱟᱝ ᱮᱢ ᱥᱟᱱᱟ ᱠᱚᱣᱟ᱾ ᱡᱚᱠᱷᱚᱱ ᱥᱟᱹᱨᱤ ᱨᱮᱜᱮ ᱪᱟᱞᱟᱣᱮᱱᱟ, ᱩᱱ ᱡᱚᱠᱷᱟᱜ ᱫᱚ ᱠᱤᱪᱷᱩ ᱠᱤᱪᱷᱩ ᱩᱴᱷᱟᱹᱣ ᱠᱟᱛᱮᱫ ᱦᱚᱸ ᱩᱱᱤ ᱚᱰᱚᱠ ᱜᱟᱱᱚᱜ ᱜᱮᱭᱟ᱾ ᱟᱫᱚ ᱚᱱᱟᱜᱮ ᱨᱟᱡᱽᱯᱟᱞ ᱡᱟᱫᱚᱵ ᱡᱚᱠᱷᱚᱱ ᱡᱮᱞ ᱮ ᱪᱟᱞᱟᱣᱮᱱᱟᱭ, ᱩᱱᱤ ᱡᱮᱞ ᱪᱟᱞᱟᱜ ᱠᱷᱟᱹᱛᱤᱨ ᱟᱹᱰᱤ ᱜᱟᱱ ᱡᱤᱱᱤᱥ ᱟᱵᱚ ᱥᱤᱠᱷᱱᱟᱹᱛ ᱵᱚᱱ ᱧᱟᱢ ᱠᱮᱜᱼᱟ᱾ ᱢᱟᱱᱮ ᱡᱤᱵᱚᱱ ᱨᱮ ᱡᱩᱫᱤ ᱴᱟᱠᱟ ᱯᱩᱭᱥᱟᱹ ᱵᱚᱱ ᱨᱳᱡᱽᱜᱟᱨᱮᱜᱼᱟ, ᱪᱮᱛᱟᱱ ᱥᱮᱫ ᱨᱟᱠᱟᱵ ᱥᱟᱱᱟᱭᱮᱫ ᱵᱚᱱᱟ, ᱛᱚᱵᱮ ᱴᱟᱠᱟ ᱯᱩᱭᱥᱟᱹ ᱡᱟᱦᱟᱸ ᱞᱮᱠᱟ ᱵᱚᱱ ᱨᱳᱡᱽᱜᱟᱨᱮᱜᱼᱟ, ᱚᱱᱠᱟ ᱜᱮ ᱥᱟᱢᱵᱲᱟᱣ ᱵᱟᱠᱷᱨᱟ ᱯᱞᱟᱱ ᱦᱚᱸ ᱫᱚᱨᱠᱟᱨᱚᱜ ᱠᱟᱱᱟ᱾ ᱪᱤᱠᱟᱹᱛᱮ ᱚᱱᱟ ᱯᱩᱭᱥᱟᱹ ᱵᱚᱱ ᱥᱟᱢᱵᱲᱟᱣᱟ, ᱡᱩᱫᱤ ᱚᱱᱟ ᱥᱟᱢᱵᱲᱟᱣ ᱴᱮᱞᱮᱱᱴ ᱵᱟᱝ ᱛᱟᱦᱮᱸ ᱠᱚᱜᱼᱟ ᱥᱮ, ᱡᱮᱛᱮ ᱴᱟᱠᱟ ᱯᱚᱭᱥᱟᱢ ᱨᱳᱡᱽᱜᱟᱨ ᱨᱮᱦᱚᱸ ᱚᱱᱠᱟ ᱜᱮ ᱪᱟᱞᱟᱜᱼᱟ, ᱠᱤᱥᱟᱹᱬ ᱦᱚᱸ ᱵᱟᱢ ᱠᱤᱥᱟᱹᱬ ᱫᱟᱲᱮᱭᱟᱜᱼᱟ ᱟᱨ ᱪᱚᱲᱟᱣ ᱦᱚᱸ ᱵᱟᱢ ᱪᱚᱲᱟᱣ ᱫᱟᱲᱮᱭᱟᱜᱼᱟ᱾ ᱢᱩᱪᱟᱹᱫ ᱨᱮ ᱱᱚᱜᱼᱚ ᱱᱚᱝᱠᱟ ᱵᱚᱨᱵᱟᱫ ᱪᱟᱵᱟᱜᱼᱟ᱾ ᱟᱫᱚ ᱨᱟᱡᱽᱯᱟᱞ ᱡᱟᱫᱚᱵᱟᱜ ᱠᱮᱨᱤᱭᱟᱨ ᱫᱚ ᱵᱟᱝ ᱱᱚᱥᱴᱚ ᱟᱠᱟᱱᱟ, ᱩᱱᱤ ᱦᱮᱡ ᱚᱰᱚᱠᱚᱜ ᱠᱷᱟᱱ ᱟᱨᱦᱚᱸ ᱠᱚ ᱤᱫᱤᱭᱮ ᱜᱮᱭᱟ, ᱩᱱᱤᱭᱟᱜ ᱫᱚ ᱯᱷᱮᱥ ᱵᱷᱮᱞᱩ ᱢᱮᱱᱟᱜ ᱠᱟᱜ ᱜᱮᱭᱟ᱾ ᱢᱮᱱᱠᱷᱟᱱ ᱚᱱᱮ ᱥᱟᱢᱵᱲᱟᱣ ᱨᱮᱱᱟᱜ ᱴᱮᱞᱮᱱᱴ ᱵᱟᱝ ᱛᱟᱦᱮᱸ ᱠᱟᱱ ᱛᱟᱭᱟ, ᱯᱟᱞᱮ ᱚᱱᱟ ᱠᱷᱟᱹᱛᱤᱨ ᱚᱱᱠᱟ ᱚᱥᱩᱵᱤᱫᱷᱟ ᱦᱩᱭᱱᱟ᱾ ᱵᱟᱠᱷᱟᱡ ᱢᱟ ᱟᱹᱰᱤᱜᱟᱱ ᱦᱚᱲ, ᱟᱹᱰᱤᱜᱟᱱ ᱮᱠᱴᱚᱨ ᱠᱚᱦᱚᱸ ᱚᱱᱠᱟ ᱠᱚ ᱵᱤᱡᱽᱱᱮᱥ ᱮᱫᱼᱟ, ᱮᱴᱟᱜᱟᱜ ᱠᱚ ᱞᱚᱥᱚᱜ ᱠᱟᱱᱟ ᱠᱚ, ᱮᱱᱛᱮ ᱨᱮᱦᱚᱸ ᱠᱚ ᱛᱤᱸᱜᱩ ᱠᱮᱴᱮᱡᱚᱜ ᱠᱟᱱᱟ᱾ ᱠᱟᱨᱚᱱ ᱦᱩᱭᱩᱜ ᱠᱟᱱᱟ ᱩᱱᱠᱩ ᱴᱷᱮᱱ ᱯᱨᱚᱯᱚᱨ ᱯᱞᱟᱱ ᱢᱮᱱᱟᱜᱼᱟ᱾ ᱛᱚ ᱚᱱᱮ ᱚᱱᱠᱟ ᱯᱞᱟᱱ ᱠᱟᱛᱮ ᱛᱟᱲᱟᱢ ᱫᱚᱨᱠᱟᱨ, ᱡᱮ ᱤᱧ ᱱᱤᱱᱟᱹᱜ ᱴᱟᱠᱟ ᱨᱮᱱᱟᱜ ᱞᱳᱱ ᱢᱮᱱᱟᱜ ᱛᱤᱧᱟᱹ, ᱤᱧ ᱚᱱᱟ ᱪᱤᱠᱟᱹᱛᱤᱧ ᱦᱟᱞᱟᱭᱟ? ᱡᱩᱫᱤ ᱵᱟᱹᱧ ᱦᱟᱞᱟᱭᱟ, ᱚᱠᱟ ᱠᱷᱚᱱ ᱯᱩᱭᱥᱟᱹ ᱟᱹᱜᱩ ᱠᱟᱛᱮ ᱤᱧ ᱦᱟᱞᱟᱭᱟ? ᱥᱮ ᱚᱠᱚᱭ ᱠᱚᱠᱚ ᱜᱚᱲᱚᱣᱟᱹᱧᱟ? ᱥᱮ ᱤᱧ ᱛᱮ ᱠᱟᱹᱢᱤ ᱠᱟᱛᱮ ᱤᱧ ᱦᱟᱞᱟ ᱫᱟᱲᱮᱭᱟᱜᱼᱟ? ᱱᱚᱜᱼᱚ ᱱᱚᱝᱠᱟᱱᱟᱜ ᱯᱞᱟᱱ ᱦᱚᱸ ᱫᱚᱨᱠᱟᱨᱚᱜ ᱠᱟᱱ ᱜᱮᱭᱟ᱾ ᱟᱨ ᱡᱟᱦᱟᱸ ᱛᱤᱱᱟᱹᱜ ᱵᱚᱱ ᱦᱚᱡᱚᱢᱟ, ᱤᱱᱟᱹᱜ ᱠᱚᱜᱮ ᱵᱚᱱ ᱞᱳᱱ ᱢᱟ᱾ ᱵᱟᱝ ᱦᱚᱡᱚᱢ ᱫᱷᱟᱹᱵᱤᱡ ᱫᱚ ᱟᱞᱚᱵᱚᱱ ᱞᱳᱱ ᱢᱟ, ᱯᱩᱨᱟᱹ ᱵᱚᱱ ᱦᱚᱭᱨᱟᱱ ᱩᱛᱟᱹᱨᱚᱜᱼᱟ᱾ ᱟᱹᱛᱩ ᱫᱤᱥᱚᱢ ᱨᱮ ᱟᱹᱰᱤ ᱜᱟᱱᱤᱧ ᱧᱮᱞ ᱠᱟᱜ ᱠᱚᱣᱟ, ᱵᱟᱝ ᱦᱚᱡᱚᱢᱚᱜ ᱫᱷᱟᱹᱵᱤᱡ ᱵᱚᱱ ᱞᱳᱱᱟ᱾ ᱚᱱᱠᱟ ᱞᱳᱱ ᱫᱚ ᱵᱟᱭ ᱴᱷᱤᱠ ᱠᱟᱱᱟ᱾ ᱛᱤᱱᱟᱹᱜ ᱵᱚᱱ ᱦᱚᱡᱚᱢ ᱫᱟᱲᱮᱭᱟᱜᱼᱟ, ᱤᱱᱟᱹᱜ ᱵᱚᱱ ᱞᱳᱱ ᱢᱟ᱾ ᱟᱨ ᱵᱟᱠᱷᱟᱡ ᱯᱩᱨᱟᱹ ᱵᱚᱱ ᱵᱚᱨᱵᱟᱫᱚᱜᱼᱟ᱾ ᱟᱵᱚ ᱵᱚᱱ ᱞᱟᱹᱭᱮᱜᱼᱟ, "ᱚ, ᱵᱟᱠᱚ ᱥᱟᱵ ᱫᱟᱲᱮᱭᱟᱹᱧᱟ, ᱤᱧ ᱢᱟ ᱟᱹᱛᱩ ᱨᱮ ᱢᱤᱱᱟᱹᱧᱟ, ᱩᱠᱩᱱᱟᱹᱧ", ᱠᱤᱥᱛᱤ ᱵᱮᱞᱟ ᱦᱮᱡ ᱯᱤᱪᱷᱤ ᱵᱚᱱ ᱩᱠᱩᱱ ᱠᱟᱱᱟ, ᱵᱟᱵᱚᱱ ᱮᱢᱮᱜᱼᱟ᱾ ᱢᱤᱫ ᱫᱷᱟᱣ ᱡᱩᱫᱤ ᱠᱳᱨᱴ ᱛᱮ ᱚᱱᱟ ᱠᱮᱥ ᱪᱟᱞᱟᱜᱼᱟ ᱥᱮ, ᱯᱟᱱᱛᱮ ᱯᱟᱱᱛᱮ ᱛᱮ ᱡᱮᱞ ᱨᱮᱢ ᱛᱟᱦᱮᱸ ᱠᱚᱜᱼᱟ᱾ ᱩᱱ ᱡᱚᱠᱷᱟᱜ ᱫᱚ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱡᱮᱞ ᱨᱮᱫᱚ, ᱡᱮᱞ ᱨᱮ ᱛᱟᱦᱮᱸ ᱠᱟᱛᱮ ᱡᱮ ᱱᱚᱣᱟ ᱯᱩᱭᱥᱟᱹ ᱵᱟᱝ ᱮᱢ ᱦᱩᱭᱟᱢᱟ, ᱚᱱᱠᱟ ᱫᱚ ᱵᱟᱝᱟ᱾ ᱡᱮᱞᱚᱜ ᱟᱢ, ᱟᱨᱦᱚᱸ ᱯᱩᱭᱥᱟᱹ ᱫᱚ ᱮᱢ ᱦᱩᱭᱟᱢ ᱜᱮᱭᱟ᱾ ᱡᱮᱞ ᱦᱚᱸᱢ ᱡᱮᱞᱚᱜᱼᱟ᱾ ᱚᱱᱟ ᱫᱚ ᱠᱳᱨᱴ ᱡᱚ ᱱᱳᱴᱤᱥ ᱮ ᱮᱢᱟᱜ ᱢᱮᱭᱟ ᱡᱮᱢ ᱩᱠᱩᱭᱮᱱ ᱫᱚ, ᱚᱱᱮ ᱚᱱᱟ ᱠᱷᱟᱹᱛᱤᱨ ᱠᱳᱨᱴ ᱟᱜ ᱥᱚᱢᱚᱭᱮᱢ ᱵᱚᱨᱵᱟᱫ ᱠᱮᱜᱼᱟ, ᱚᱱᱟ ᱠᱷᱟᱹᱛᱤᱨᱮᱢ ᱡᱮᱞ ᱮᱱᱟ᱾ ᱱᱩᱠᱩ ᱡᱮᱢ ᱮᱲᱮ ᱠᱮᱫ ᱠᱚᱫᱚ, ᱚᱱᱟ ᱵᱟᱠᱷᱨᱟᱢ ᱡᱮᱞ ᱮᱱᱟ᱾ ᱟᱨ ᱯᱩᱭᱥᱟᱹ ᱫᱚ ᱯᱩᱭᱥᱟᱹ ᱠᱚ ᱯᱩᱭᱥᱟᱹ ᱮᱢ ᱦᱩᱭᱩᱜ ᱛᱟᱢᱟ᱾ ᱛᱚ ᱱᱚᱜᱼᱚᱭ ᱱᱚᱝᱠᱟ ᱠᱟᱛᱷᱟ, ᱱᱚᱣᱟ ᱵᱷᱤᱰᱤᱭᱳ ᱢᱟᱫᱽᱫᱷᱚᱢ ᱛᱮ ᱠᱤᱪᱷᱩ ᱜᱟᱱ ᱠᱟᱛᱷᱟᱧ ᱞᱟᱹᱭ ᱥᱚᱫᱚᱨ ᱠᱮᱜᱼᱟ, ᱯᱟᱞᱮ ᱦᱟᱸᱜ ᱵᱚᱱ ᱵᱩᱡᱷᱟᱹᱣ ᱧᱟᱢ ᱠᱟᱜᱼᱟ ᱠᱳᱨᱴ ᱠᱚᱪᱟᱹᱨᱤ ᱡᱤᱱᱤᱥ ᱛᱤᱱᱟᱹᱜ ᱰᱮᱧᱡᱟᱨ ᱡᱤᱱᱤᱥ ᱠᱟᱱᱟ, ᱞᱳᱱ ᱡᱤᱱᱤᱥ ᱛᱤᱱᱟᱹᱜ ᱵᱚᱛᱚᱨᱟᱱ ᱡᱤᱱᱤᱥ ᱠᱟᱱᱟ, ᱛᱤᱱᱟᱹᱜ ᱵᱚᱱ ᱥᱟᱢᱵᱲᱟᱣ ᱫᱟᱲᱮᱭᱟᱜᱼᱟ ᱤᱱᱟᱹᱜ ᱞᱳᱱ ᱵᱚᱱ ᱦᱟᱛᱟᱣ ᱢᱟ, ᱵᱟᱠᱷᱟᱡ ᱫᱚ ᱯᱩᱨᱟᱹ ᱵᱚᱱ ᱵᱚᱨᱵᱟᱫ ᱩᱛᱟᱹᱨᱚᱜᱼᱟ᱾ ᱥᱟᱹᱨᱤᱜᱮ ᱵᱚᱭᱦᱟ ᱢᱤᱥᱤ ᱠᱚ, ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫ ᱠᱮᱜᱼᱟ᱾ ᱠᱚᱢᱮᱱᱴ ᱛᱟᱵᱚᱱ ᱯᱮ ᱱᱚᱣᱟ ᱞᱟᱛᱟᱨ ᱨᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾